ᱟᱨ ᱱᱚᱰᱮ ᱢᱟ ᱟᱵᱚ ᱟᱹᱛᱩ ᱢᱟ᱾ ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱡ᱾ ᱛᱚᱵᱮ ᱜᱟᱛᱮ ᱠᱚ, ᱛᱤᱦᱤᱧ ᱫᱚ ᱱᱚᱜᱼᱚ ᱱᱚᱛᱮ ᱞᱮ ᱦᱮᱡ ᱠᱟᱱᱟ, ᱱᱚᱛᱮ ᱵᱟᱹᱭᱦᱟᱹᱲ ᱥᱮᱫ, ᱱᱚᱛᱮ ᱨᱮ ᱵᱷᱚᱡᱽ ᱦᱩᱭᱩᱜ ᱠᱟᱱ ᱛᱟᱞᱮᱭᱟ᱾ ᱟᱨ ᱱᱩᱠᱩ ᱱᱚᱣᱟ ᱠᱚᱨᱮ ᱟᱭᱢᱟ ᱰᱷᱮᱨ ᱠᱚᱲᱟ ᱠᱚ ᱢᱮᱱᱟᱜ ᱠᱚᱣᱟ, ᱱᱩᱠᱩ ᱪᱟᱠᱷᱱᱟᱭ ᱫᱟᱠᱚ, ᱢᱟᱥᱛᱤ ᱠᱚ ᱢᱟᱨᱟᱣ ᱠᱟᱫᱟ, ᱛᱟᱹᱲᱤ ᱯᱟᱹᱨᱣᱟᱹ ᱠᱚ ᱧᱩᱭ ᱫᱟᱠᱚ᱾ ᱟᱨ ᱤᱧ ᱫᱚ ᱦᱚᱸᱜᱼᱚᱭ ᱵᱷᱤᱰᱤᱭᱳᱧ ᱵᱮᱱᱟᱣ ᱠᱟᱱ ᱛᱟᱵᱚᱱᱟ᱾ ᱟᱫᱚ ᱩᱱᱠᱩ ᱪᱟᱠᱷᱱᱟ ᱠᱟᱛᱮ ᱠᱟᱡᱟᱠ ᱠᱚ ᱵᱮᱱᱟᱣ ᱵᱟᱲᱟᱣ ᱠᱟᱱᱟ, ᱧᱩ ᱵᱟᱲᱟ ᱠᱟᱛᱮ ᱪᱟᱠᱷᱱᱟ ᱛᱟᱠᱚ ᱦᱟᱸᱰᱮ ᱛᱟᱞᱟᱨᱮ᱾ ᱱᱩᱠᱩ ᱯᱮ ᱧᱮᱞ ᱫᱟᱲᱮᱭᱟᱜ ᱠᱟᱱ ᱠᱚ, ᱵᱮᱲᱦᱟᱭ ᱛᱮᱠᱚ ᱫᱩᱲᱩᱵ ᱠᱟᱱᱟ᱾ ᱱᱩᱠᱩ ᱮᱠᱮᱱ ᱜᱮ ᱠᱷᱤᱞᱟᱲᱤ ᱠᱟᱱ ᱛᱟᱞᱮᱭᱟ ᱠᱚ ᱡᱚᱛᱚ ᱜᱮ᱾ ᱱᱩᱠᱩ ᱱᱟᱣᱟ ᱠᱷᱤᱞᱟᱲᱤ, ᱢᱟᱨᱮ ᱠᱷᱤᱞᱟᱲᱤ ᱡᱚᱛᱚ ᱢᱮᱱᱟᱜ ᱠᱚᱣᱟ᱾ ᱟᱨ ᱱᱚᱜᱼᱚ ᱱᱚᱛᱮ ᱛᱟᱭᱚᱢ ᱥᱮᱫ ᱨᱮ ᱱᱚᱜᱼᱚᱭ ᱧᱮᱞᱚᱜ ᱠᱟᱱ, ᱱᱚᱣᱟ ᱫᱚ ᱛᱟᱹᱲᱤ ᱯᱟᱹᱨᱣᱟᱹ ᱠᱟᱱ ᱛᱟᱞᱮᱭᱟ᱾ ᱟᱨ ᱱᱩᱠᱩ ᱠᱟᱡᱟᱠ ᱠᱚ ᱵᱮᱱᱟᱣ ᱵᱟᱲᱟᱣ ᱠᱟᱱᱟ᱾ ᱚᱸᱰᱮ ᱥᱴᱟᱨ ᱠᱷᱤᱞᱟᱲᱤ ᱛᱟᱞᱮ ᱵᱚᱲ ᱠᱟᱱ ᱛᱟᱞᱮᱭᱟ᱾ ᱩᱱᱤ ᱫᱚ ᱥᱴᱟᱨ ᱠᱷᱤᱞᱟᱲᱤ ᱵᱚᱲ ᱛᱟᱞᱮ, man of the series, man of the match ᱱᱩᱭ ᱜᱮ ᱡᱚᱠᱷᱟ ᱵᱟᱲᱟᱜ ᱛᱟᱞᱮᱭᱟ᱾ ᱡᱟᱵ ᱵᱷᱤ ᱢᱮᱪ ᱠᱚ ᱦᱩᱭᱩᱜᱼᱟ, ᱛᱚᱵᱮ ᱫᱚ ᱟᱞᱮᱭᱟᱜ ᱫᱚ ᱧᱩᱛᱩᱢ ᱠᱚᱫᱚ ᱵᱟᱠᱚ ᱦᱚᱦᱚ ᱵᱟᱲᱟᱭᱟ, ᱥᱤᱨᱤᱯ ᱱᱩᱭ ᱥᱴᱟᱨ ᱠᱷᱤᱞᱟᱲᱤ ᱱᱩᱭᱟᱜ ᱜᱮ ᱧᱩᱛᱩᱢ ᱫᱚᱢ ᱧᱟᱢ ᱛᱟᱭᱟ᱾ ᱟᱞᱮ ᱠᱚᱣᱟᱜ ᱧᱩᱛᱩᱢ ᱦᱚᱸ ᱵᱟᱠᱚ ᱵᱟᱲᱟᱭᱟ᱾ ᱛᱚ ᱱᱩᱭ ᱫᱚ ᱟᱹᱰᱤ ᱯᱟᱣᱟᱨ ᱜᱮ ᱟᱹᱭᱠᱟᱹᱣᱟ, ᱯᱩᱨᱟ ᱵᱚᱥ ᱜᱮ᱾ ᱟᱫᱚ ᱟᱞᱮ ᱫᱚ ᱪᱮᱫ ᱦᱚᱸ ᱵᱟᱞᱮ ᱨᱚᱲ ᱵᱟᱲᱟᱭᱟ, ᱟᱞᱮ ᱫᱚ ᱪᱮᱫ ᱞᱮ ᱢᱮᱱᱟ, ᱛᱟᱞᱮ ᱪᱷᱳᱴᱟ ᱢᱳᱴᱟ ᱠᱷᱤᱞᱟᱲᱤ᱾ ᱟᱨ ᱛᱟᱭᱚᱢ ᱥᱮᱫ ᱨᱮ ᱩᱱᱤ ᱜᱳᱞᱠᱤᱯᱟᱨ ᱛᱟᱞᱮ, ᱡᱚ ᱠᱤ ᱟᱹᱰᱤ ᱥᱴᱟᱨ ᱜᱳᱞᱠᱤᱯᱟᱨ ᱠᱟᱱ ᱛᱟᱞᱮ ᱜᱮᱭᱟ᱾ ᱟᱫᱚ ᱦᱚᱲ ᱩᱱᱟᱹᱜ ᱵᱟᱠᱚ ᱵᱟᱲᱟᱭ ᱠᱟᱫᱮᱭᱟ, ᱢᱮᱱᱠᱷᱟᱱ ᱩᱱᱤ ᱴᱷᱮᱱ ᱦᱚᱸ ᱟᱹᱰᱤ ᱠᱟᱞᱟ ᱦᱮᱱᱟᱜᱼᱟ᱾ ᱦᱮᱸ᱾ ᱱᱩᱭ ᱫᱚ ᱫᱟᱜ ᱫᱩᱞ ᱵᱟᱞᱟ, ᱱᱩᱭ ᱫᱚ ᱵᱚᱲ ᱠᱟᱱᱟ, ᱟᱹᱰᱤ ᱯᱷᱮᱢᱟᱥ ᱠᱷᱤᱞᱟᱲᱤ, ᱵᱚᱲ ᱧᱩᱛᱩᱢ ᱛᱮ ᱵᱟᱲᱟᱭᱚᱜᱼᱟ, ᱧᱩᱛᱩᱢ ᱫᱚ ᱛᱷᱟᱛᱞᱟᱞ ᱠᱟᱱ ᱛᱟᱭᱟ᱾ ᱧᱮᱞ ᱯᱮ ᱦᱟᱸᱜ ᱤᱭᱩᱴᱤᱭᱩᱵᱽ ᱨᱮ᱾ ᱛᱚᱵᱮ ᱜᱟᱛᱮ ᱠᱚ, ᱱᱚᱣᱟ ᱚᱠᱟ ᱵᱷᱤᱰᱤᱭᱳ ᱯᱮ ᱧᱮᱞᱮᱫ ᱠᱟᱱ ᱛᱟᱵᱚᱱ, ᱱᱚᱣᱟ ᱫᱚ ᱜᱟᱛᱮ ᱠᱚᱨᱮ ᱞᱮ ᱡᱤᱛᱟᱹᱣ ᱵᱟᱲᱟᱜᱼᱟ ᱚᱱᱠᱟ ᱜᱮ᱾ ᱟᱫᱚ ᱢᱤᱫ ᱫᱤᱱ ᱞᱮ ᱜᱚᱴᱟ ᱠᱮᱫᱟ, ᱵᱟᱝ ᱢᱤᱫ ᱫᱤᱱ ᱫᱚᱵᱚᱱ ᱡᱚᱢ ᱧᱩ ᱠᱟᱜ ᱞᱟᱹᱜᱤᱫ, ᱛᱷᱚᱲᱟ ᱨᱟᱹᱥᱠᱟᱹ ᱧᱚᱜ ᱞᱮᱱ ᱜᱮᱵᱚᱱ᱾ ᱟᱫᱚ ᱚᱱᱟ ᱤᱭᱟᱹᱛᱮ ᱢᱤᱫ ᱫᱤᱱ ᱞᱮ ᱡᱚᱢ ᱧᱩ ᱠᱮᱫᱟᱞᱮ ᱦᱟᱱᱛᱮ ᱵᱟᱹᱭᱦᱟᱹᱲ ᱥᱮᱫ ᱨᱮ, ᱴᱟᱺᱰᱤ ᱥᱮᱫ ᱨᱮ᱾ ᱟᱨ ᱟᱛᱳ ᱠᱚᱨᱮᱱ ᱠᱟᱡᱟᱠ ᱟᱭᱢᱟ ᱦᱚᱲ ᱞᱮ ᱛᱟᱦᱮᱸ ᱞᱮᱱᱟ᱾ ᱟᱨ ᱤᱱᱟᱹ ᱠᱚᱨᱮᱱᱟᱜ ᱵᱷᱤᱰᱤᱭᱳ ᱜᱮ ᱱᱚᱣᱟ ᱫᱚ ᱥᱩᱴᱤᱝ ᱵᱟᱲᱟ ᱦᱩᱭ ᱠᱟᱱᱟ᱾ ᱟᱨ ᱱᱚᱜᱼᱚ ᱱᱚᱝᱠᱟ ᱛᱚ ᱫᱟᱠᱟ ᱠᱚᱞᱮ ᱫᱚᱦᱚ ᱵᱟᱲᱟ ᱟᱠᱟᱫᱟ᱾ ᱱᱚᱜᱼᱚᱭ ᱤᱥᱤᱱ ᱛᱮᱫᱚ ᱥᱟᱫᱟ ᱦᱟᱛᱟᱲ ᱜᱮᱭᱟ, ᱚᱱᱟ ᱨᱮᱫᱚ ᱥᱚᱵᱽᱡᱤ ᱫᱚ ᱟᱹᱣᱨᱤ ᱰᱟᱞᱟᱜᱼᱟ᱾ ᱟᱫᱚ ᱵᱟᱨ ᱨᱚᱠᱚᱢ ᱥᱚᱵᱽᱡᱤ ᱦᱮᱱᱟᱜ ᱛᱟᱞᱮᱭᱟ᱾ ᱢᱤᱫᱴᱮᱡ ᱫᱚ ᱱᱚᱜᱼᱚ ᱱᱚᱣᱟ ᱫᱚ ᱪᱤᱠᱮᱱ ᱠᱟᱱᱟ, ᱡᱚ ᱠᱤ ᱯᱳᱞᱴᱤ ᱠᱚ ᱢᱮᱛᱟᱜᱼᱟ ᱫᱮᱥᱤ ᱵᱷᱟᱥᱟ ᱛᱮᱫᱚ᱾ ᱟᱨ ᱚᱱᱠᱟ ᱠᱚ ᱫᱩᱲᱩᱵ ᱵᱟᱲᱟ ᱟᱠᱟᱱᱟ ᱱᱩᱠᱩ, ᱟᱭᱢᱟ ᱰᱷᱮᱨ ᱯᱮ ᱧᱮᱞ ᱫᱟᱲᱮᱭᱟ ᱠᱚᱣᱟ᱾ ᱟᱨ ᱱᱩᱠᱩ ᱠᱟᱡᱟᱠ ᱠᱚ ᱵᱮᱱᱟᱣ ᱵᱟᱲᱟ ᱟᱠᱟᱱᱟ, ᱛᱟᱹᱲᱤ ᱠᱚ ᱧᱩ ᱵᱟᱲᱟ ᱟᱠᱟᱫᱟ᱾ ᱟᱨ ᱵᱟᱝ ᱧᱩ ᱦᱚᱲ ᱠᱚᱫᱚ ᱵᱟᱠᱚ ᱧᱩ ᱠᱟᱫᱟ᱾ ᱟᱨ ᱱᱩᱭ ᱢᱤᱫᱴᱮᱡ ᱠᱷᱤᱞᱟᱲᱤ, ᱱᱩᱭ ᱥᱴᱟᱨ ᱠᱷᱤᱞᱟᱲᱤ ᱠᱟᱱ ᱛᱟᱞᱮ ᱜᱮᱭᱟ᱾ ᱱᱩᱭ ᱠᱟᱡᱟᱠ ᱧᱩᱛᱩᱢ ᱦᱮᱱᱟᱜ ᱛᱟᱭᱟ ᱱᱚᱣᱟ ᱟᱞᱮ ᱯᱟᱥᱮ ᱨᱮ, ᱠᱟᱡᱟᱠ ᱠᱚ ᱤᱫᱤ ᱵᱟᱲᱟᱭᱮᱭᱟ᱾ 30,000 40,000 ᱨᱮ ᱠᱟᱡᱟᱠ ᱜᱟᱛᱮ ᱵᱟᱲᱟᱜᱼᱟ᱾ ᱟᱨ ᱱᱩᱠᱩ ᱱᱚᱣᱟ ᱠᱚᱨᱮ ᱯᱩᱨᱟᱱᱟ ᱠᱷᱤᱞᱟᱲᱤ ᱛᱟᱞᱮ᱾ ᱟᱨ ᱱᱩᱠᱩ ᱢᱤᱫᱴᱮᱡ ᱯᱩᱨᱟᱱᱟ ᱠᱷᱤᱞᱟᱲᱤ, ᱱᱩᱭ ᱦᱚᱸ ᱟᱹᱰᱤ ᱥᱮᱫᱟᱭ ᱛᱟᱦᱮᱸ ᱞᱮᱱ ᱛᱟᱞᱮᱭᱟ, ᱠᱟᱡᱟᱠ ᱜᱟᱛᱮ ᱵᱟᱲᱟᱜ ᱠᱟᱱ ᱛᱟᱦᱮᱸᱫ᱾ ᱱᱩᱭᱟᱜ ᱧᱩᱛᱩᱢ ᱱᱚᱣᱟ ᱟᱞᱮ ᱯᱟᱥᱮ ᱨᱮ ᱠᱟᱡᱟᱠ ᱛᱟᱦᱮᱱ ᱠᱟᱱ ᱛᱟᱦᱮᱸᱫᱼᱟ᱾ ᱫᱟᱠᱟ ᱡᱚᱢ ᱞᱮ ᱯᱷᱮᱰᱚᱜ ᱴᱷᱤᱠ᱾ ᱛᱷᱚᱢᱟᱥ ᱠᱟᱱ ᱛᱟᱞᱮᱭᱟ ᱱᱩᱭ ᱫᱚ᱾ ᱟᱛᱳ ᱨᱮ ᱱᱩᱭᱟᱜ ᱠᱟᱡᱟᱠ ᱛᱟᱹᱲᱤ ᱪᱟᱞᱟᱜ ᱛᱟᱭᱟ, ᱪᱮᱫᱟᱜ ᱡᱮ ᱱᱩᱭ ᱫᱚ ᱱᱚᱣᱟ ᱥᱮᱫ ᱨᱮ ᱟᱹᱰᱤ ᱡᱟᱱ ᱯᱟᱦᱪᱟᱱ ᱦᱮᱱᱟᱜ ᱛᱟᱭᱟ ᱛᱟᱹᱲᱤ ᱞᱟᱹᱜᱤᱫ ᱛᱮ᱾ ᱟᱨ ᱱᱩᱠᱩ ᱱᱚᱣᱟ ᱠᱚᱨᱮ ᱮᱠᱮᱱ ᱦᱟᱲᱟᱢ ᱦᱚᱲ ᱦᱮᱱᱟᱜ ᱠᱚ ᱛᱟᱞᱮᱭᱟ, ᱱᱩᱠᱩ ᱯᱮ ᱧᱮᱞ ᱫᱟᱲᱮᱭᱟᱠᱚᱣᱟ᱾ ᱱᱩᱠᱩ ᱫᱟᱠᱟ ᱡᱚᱢ ᱡᱚᱢ ᱛᱮᱠᱚ ᱛᱷᱟᱠᱟᱣ ᱪᱟᱵᱟᱣ ᱠᱟᱱᱟ᱾ ᱱᱩᱠᱩ ᱫᱚ ᱟᱥᱮᱡ ᱛᱟᱥᱮᱡ ᱠᱚ ᱡᱚᱢᱮᱫ ᱠᱟᱱᱟ᱾ ᱟᱨ ᱱᱩᱠᱩ ᱱᱚᱣᱟ ᱠᱚᱨᱮ ᱫᱚ ᱮᱠᱮᱱ ᱜᱤᱫᱽᱨᱟᱹ ᱯᱤᱫᱽᱨᱟᱹ ᱦᱮᱱᱟᱜ ᱠᱚᱣᱟ᱾ ᱱᱩᱠᱩ ᱡᱚᱢ ᱡᱚᱢ ᱛᱮᱠᱚ ᱞᱟᱸᱜᱟ ᱪᱟᱵᱟᱣ ᱠᱟᱱᱟ᱾ ᱱᱩᱠᱩ ᱫᱚ ᱯᱳᱞᱴᱤ ᱵᱟᱞᱟ ᱠᱟᱱᱟ ᱠᱚ᱾ ᱟᱨ ᱦᱟᱱᱛᱮ ᱫᱚ ᱦᱮᱱᱟᱜ ᱠᱚᱣᱟ ᱥᱩᱠᱨᱤ ᱡᱤᱞ ᱵᱟᱞᱟ, ᱰᱚᱡᱚᱨ ᱵᱟᱞᱟ᱾ ᱟᱨ ᱱᱩᱭ ᱟᱞᱮᱨᱮᱱ ᱯᱩᱨᱵᱚ ᱠᱷᱤᱞᱟᱲᱤ, ᱱᱩᱭ ᱞᱚᱪᱷᱢᱚᱱ ᱢᱩᱨᱢᱩ ᱠᱚ ᱢᱮᱛᱟᱣᱟᱭᱟ ᱠᱚ᱾ ᱚᱱᱟ ᱫᱚ ᱯᱨᱮᱢ ᱱᱩᱭ ᱛᱟᱞᱮ ᱠᱮᱢᱮᱨᱟᱢᱮᱱ᱾ ᱱᱩᱭ ᱞᱟᱹᱭ ᱫᱟᱲᱮᱭᱟᱜᱼᱟ᱾ ᱧᱮᱞ ᱯᱮ, ᱯᱩᱨᱟᱱᱟ ᱠᱮᱯᱴᱮᱱ, ᱯᱩᱨᱟᱱᱟ ᱠᱮᱯᱴᱮᱱ ᱠᱟᱱ ᱛᱟᱞᱮᱭᱟ᱾ ᱠᱷᱮᱞᱳᱰ ᱨᱮᱭᱟᱜ ᱩᱱᱟᱹᱜ ᱫᱚ ᱵᱟᱠᱚ ᱵᱟᱲᱟᱭᱟ, ᱵᱟᱲᱟᱭ ᱫᱚ ᱚᱱᱩᱵᱷᱚᱵ ᱵᱟᱹᱱᱩᱜᱼᱟ᱾ ᱢᱮᱱᱠᱷᱟᱱ ᱮᱱᱦᱚᱸ ᱡᱟ ᱠᱚ ᱡᱤᱛᱟᱹᱣ ᱟᱹᱜᱩᱭᱮᱫ ᱠᱟᱱ ᱜᱮᱭᱟ᱾ ᱡᱤᱛᱚᱱ ᱢᱩᱨᱢᱩ, ᱟᱨ ᱨᱚᱲ ᱢᱮ, ᱱᱚᱰᱮ, ᱥᱚᱵᱟᱱ ᱢᱩᱨᱢᱩ, and ᱟᱞᱟᱜᱽ ᱟᱫᱷᱟᱨ ᱞᱮᱠᱟᱛᱮᱧ ᱢᱮᱱ, ᱦᱟᱸᱥᱫᱟ, ᱟᱨ ᱱᱩᱭ, ᱤᱧᱨᱮᱱ ᱠᱚᱲᱟ, ᱪᱟᱹᱢᱯᱟᱹᱭ ᱞᱩᱴᱤ, ᱪᱷᱚᱴᱤ ᱠᱟᱹᱴᱩᱵ ᱵᱟᱞᱟ᱾ ᱦᱮᱸ, ᱪᱷᱚᱴᱤ ᱠᱟᱹᱴᱩᱵ ᱵᱟᱞᱟ᱾ ᱩᱱᱤ ᱦᱩᱭᱩᱜ ᱠᱟᱱᱟ, ᱴᱮᱢᱯᱩ ᱢᱩᱨᱢᱩ᱾ ᱫᱟᱠᱟ ᱠᱚ ᱡᱚᱢ ᱞᱟᱹᱜᱤᱫ ᱟᱞᱮᱨᱮᱱ ᱜᱳᱞ ᱠᱤᱯᱟᱨ, ᱱᱤᱭᱩ ᱜᱳᱞ ᱠᱤᱯᱟᱨ᱾ ᱱᱤᱭᱩ ᱜᱳᱞ ᱠᱤᱯᱟᱨ ᱱᱩᱭ ᱦᱩᱭᱩᱜ ᱠᱟᱱ ᱛᱟᱞᱮᱭᱟ᱾ ᱱᱩᱭ ᱱᱤᱭᱩ ᱜᱳᱞ ᱠᱤᱯᱟᱨ ᱦᱩᱭᱩᱜ ᱠᱟᱱ ᱛᱟᱞᱮᱭᱟ᱾ ᱱᱩᱭ ᱪᱟᱱ ᱴᱩᱰᱩ ᱠᱟᱱᱟᱭ ᱱᱩᱭ᱾